ᱥᱮᱛᱟᱜ ᱯᱟᱭᱟᱨ ᱨᱮ ᱠᱟᱹᱢᱤ ᱪᱷᱩᱴᱟᱹᱣ ᱠᱟᱱᱟ, ᱧᱮᱞ ᱛᱟᱵᱚᱱ ᱯᱮ ᱪᱮᱫ ᱠᱟᱹᱢᱤᱭᱮᱜᱼᱟᱭ᱾ ᱪᱷᱩᱴᱤ ᱦᱟᱛᱟᱣ ᱠᱟᱢ ᱱᱚᱣᱟ ᱞᱟᱹᱜᱤᱫ ᱵᱟ? ᱞᱟᱹᱭᱟ ᱚᱲᱟᱜ ᱨᱮ ᱡᱟ ᱡᱚᱧᱡᱟᱞ ᱠᱚ ᱢᱮᱱᱟᱜᱼᱟ, ᱡᱟ ᱯᱞᱟᱥᱴᱤᱠ ᱠᱚ ᱢᱮᱱᱟᱜᱼᱟ, ᱡᱷᱚᱛᱚ ᱟᱹᱠᱷᱨᱤᱧ ᱜᱤᱰᱤ᱾ ᱵᱮᱠᱟᱨ ᱫᱚᱦᱚ ᱠᱟᱛᱮ ᱠᱳᱱᱳ ᱞᱟᱵᱷ ᱵᱟᱹᱱᱩᱜᱼᱟ᱾ ᱛᱚ ᱧᱮᱞ ᱛᱟᱵᱚᱱ ᱯᱮ, ᱛᱤᱱᱟᱹᱜ ᱵᱮᱥ ᱵᱟᱞᱟ ᱯᱷᱤᱞᱴᱟᱨ, ᱚᱱᱟ ᱯᱷᱤᱞᱴᱟᱨ ᱟᱹᱠᱷᱨᱤᱧᱟᱢ? ᱫᱚᱦᱚ ᱠᱟᱛᱮ ᱠᱷᱟᱹᱞᱤ ᱡᱟᱭᱜᱟ ᱯᱮᱨᱮᱡᱚᱜ ᱠᱟᱱᱟ᱾ ᱧᱮᱞ ᱛᱟᱵᱚᱱ ᱯᱮ, ᱱᱩᱭ ᱵᱟᱹᱪᱠᱟᱹ ᱪᱟᱞᱟᱜ ᱠᱟᱱᱟᱭ᱾ ᱱᱚᱣᱟ ᱵᱷᱤᱛᱤᱨ ᱨᱮ ᱯᱷᱤᱞᱴᱟᱨ ᱢᱮᱱᱟᱜᱼᱟ, ᱱᱚᱣᱟ ᱨᱮ, ᱟᱨ ᱦᱟᱯᱮ, ᱦᱟᱯᱮ, ᱟᱨ ᱠᱟᱹᱴᱤᱡ, ᱟᱨ ᱠᱟᱹᱴᱤᱡ, ᱱᱚᱰᱮ ᱦᱚᱞᱟ ᱫᱚᱦᱚ ᱞᱮᱫ ᱫᱩᱭ᱾ ᱦᱩᱭᱩᱜ? ᱫᱮ᱾ ᱦᱟᱯᱮ, ᱟᱨᱦᱚᱸ ᱢᱮᱱᱟᱜᱼᱟ᱾ ᱵᱟᱥ, ᱱᱤᱛᱚᱜ ᱩᱭᱦᱟᱹᱨᱮ ᱚᱠᱟ ᱠᱚᱨᱮ ᱪᱚ ᱫᱚᱦᱚ ᱠᱟᱜ᱾ ᱱᱚᱣᱟ ᱢᱤᱫ ᱥᱮᱨᱢᱟ ᱦᱚᱸ ᱵᱟᱝ, ᱢᱟᱱᱮ ᱢᱤᱫ ᱥᱮᱨᱢᱟ ᱨᱮᱜᱮ ᱱᱤᱱᱟᱹᱜ ᱚᱰᱚᱠ ᱟᱠᱟᱫ ᱞᱤᱧ᱾ ᱱᱤᱱᱟᱹᱜ᱾ ᱟᱪᱪᱷᱟ, ᱴᱷᱤᱠ ᱜᱮᱭᱟ᱾ ᱢᱟ, ᱟᱢ ᱤᱫᱤ ᱢᱮ ᱱᱚᱣᱟ ᱜᱚᱵᱨᱚ, ᱦᱮᱸ? ᱤᱫᱤ? ᱛᱤᱱᱟᱹᱜ ᱜᱟᱱ ᱦᱩᱭᱱᱟ ᱯᱩᱭᱥᱟᱹ? ᱫᱮᱠᱷᱤ, ᱫᱮᱠᱷᱤ᱾ ᱛᱤᱱᱟᱹᱜ? ᱫᱮᱠᱷᱤ, ᱫᱮᱠᱷᱤ᱾ ᱵᱤᱱᱟᱹ ᱢᱮᱦᱱᱚᱛ ᱨᱮ ᱡᱩᱫᱤ 100 ᱴᱟᱠᱟ ᱧᱟᱢᱚᱜ ᱠᱟᱱᱟ, ᱪᱮᱫ ᱦᱚᱸ ᱵᱟᱝᱟ, ᱡᱮᱛᱠᱤ ᱡᱤᱱᱤᱥ ᱟᱹᱜᱩᱭ ᱜᱮ, ᱚᱱᱟ ᱠᱚ ᱡᱚᱛᱚ ᱡᱟᱣᱨᱟ ᱞᱟᱹᱜᱤᱫ᱾ ᱟᱨ ᱚᱱᱟ ᱟᱹᱠᱷᱨᱤᱧ ᱪᱚᱠᱠᱚᱨ ᱨᱮ ᱡᱮ ᱚᱲᱟᱜ ᱠᱚ ᱚᱞᱚᱴ ᱯᱟᱞᱚᱴ ᱪᱟᱵᱟ ᱠᱮᱫ ᱫᱚ᱾ ᱩᱠᱩᱨᱤᱡ? ᱚᱱᱟ ᱚᱠᱟ ᱠᱷᱚᱱ ᱟᱹᱜᱩ ᱠᱮᱭᱟᱢ, ᱚᱱᱟ ᱟᱹᱜᱩ ᱠᱮᱭᱟᱢ, ᱚᱲᱟᱜ ᱨᱮᱱᱟᱜ, ᱢᱟᱱᱮ, ᱮᱠᱷᱚᱱ ᱟᱵᱟᱨ ᱠᱟᱹᱢᱤ ᱵᱟᱲᱦᱟᱣ ᱠᱮᱭᱟᱢ ᱡᱟᱹᱥᱛᱤ᱾ ᱚᱠᱚᱭ ᱠᱟᱹᱢᱤ ᱛᱮ? ᱫᱮ, ᱚᱱᱟ 100 ᱴᱟᱠᱟ ᱫᱮ᱾ ᱟᱨ 1 ᱴᱟᱠᱟ ᱫᱚ ᱚᱱᱟ ᱯᱮᱴᱤ ᱠᱷᱚᱱ ᱜᱮ ᱧᱟᱢ ᱮᱱᱟ᱾ ᱛᱟᱦᱞᱮ ᱚᱱᱟ ᱢᱟᱲᱟᱝ ᱨᱮ ᱛᱟᱦᱮᱸ ᱞᱮᱱᱟ, 101 ᱴᱟᱠᱟ᱾ ᱡᱤᱞ ᱡᱚᱢ ᱞᱟᱹᱜᱤᱫ ᱞᱟᱝ᱾ ᱦᱮᱸ, 101 ᱴᱟᱠᱟ ᱡᱤᱞ ᱦᱩᱭᱩᱜ ᱛᱟᱞᱟᱝᱟ᱾ ᱫᱚᱢᱮ ᱟᱹᱰᱤ ᱜᱟᱱ ᱡᱚᱢᱟ ᱡᱟᱣᱨᱟ ᱞᱮᱱᱟ, ᱟᱵᱟᱨ ᱢᱟᱱᱮ ᱠᱤ ᱱᱚᱣᱟ ᱯᱮᱨᱮᱡ ᱞᱮᱱᱟ ᱥᱮ᱾ ᱦᱳᱭ᱾ ᱚᱱᱟ ᱠᱷᱟᱹᱛᱤᱨ ᱛᱮ ᱟᱹᱠᱷᱨᱤᱧ ᱠᱮᱭᱟ ᱞᱤᱧ, ᱵᱟᱝᱠᱷᱟᱱ ᱫᱚ ᱟᱨᱚ ᱛᱟᱦᱮᱸ ᱠᱚᱜᱼᱟ᱾ ᱟᱨ ᱠᱷᱟᱴ ᱞᱟᱛᱟᱨ ᱨᱮ ᱛᱤᱱᱟᱹᱜ ᱫᱚᱦᱚ ᱡᱟᱣᱨᱟᱭᱟᱞᱤᱧ? ᱟᱨᱚ ᱫᱚᱦᱚ ᱦᱩᱭᱩᱜᱼᱟ ᱱᱟᱦᱟᱜ ᱱᱚᱝᱠᱟ, ᱢᱟᱲᱟᱝ ᱛᱤᱱᱟᱹᱜ ᱪᱟᱯᱟᱫ ᱜᱤᱰᱤ ᱠᱟᱱᱟ, ᱢᱤᱫᱴᱟᱝ ᱢᱤᱫᱴᱟᱝ ᱠᱟᱛᱮ ᱤᱭᱩᱡᱽ ᱠᱮᱭᱟ ᱞᱟᱝ ᱵᱚᱛᱚᱞ ᱟᱨ ᱪᱟᱯᱟᱫ ᱜᱤᱰᱤ ᱠᱮᱭᱟ᱾ ᱯᱩᱨᱟᱹ ᱪᱟᱯᱟᱫ ᱩᱰᱟᱹᱣ ᱜᱮᱭᱟᱞᱤᱧ᱾ ᱟᱨ ᱱᱤᱛᱚᱜ ᱫᱚ ᱢᱟᱱᱮ ᱵᱟᱹᱭ ᱵᱟᱹᱭ ᱛᱮ, ᱱᱩᱭᱟᱜ ᱠᱟᱹᱢᱤ ᱫᱚ ᱦᱩᱭᱩᱜ ᱠᱟᱱᱟ ᱯᱩᱨᱟᱹ ᱞᱚᱜᱚᱱ ᱞᱚᱜᱚᱱ᱾ ᱚ ᱦᱚ, ᱚᱱᱟ ᱢᱤᱫᱴᱟᱝ ᱯᱮᱴᱤ ᱧᱮᱞ ᱧᱟᱢ ᱟᱠᱟᱫ ᱛᱚ, ᱞᱩᱵᱷᱤᱭᱟᱹ ᱦᱚᱲ, ᱞᱩᱵᱷᱤᱭᱟᱹ ᱦᱚᱲ᱾ ᱚᱱᱟ ᱯᱮᱴᱤ ᱧᱮᱞ ᱧᱟᱢ ᱟᱠᱟᱫ? ᱛᱟᱞᱟᱨᱮ ᱟᱹᱞᱤᱧ ᱟᱹᱰᱤᱜᱟᱱ ᱡᱤᱱᱤᱥ ᱠᱚ ᱡᱚᱛᱚ ᱱᱟᱣᱟ ᱡᱚᱛᱚ ᱨᱩᱢ ᱥᱤᱯᱷᱴ ᱜᱮᱭᱟᱞᱤᱧ, ᱡᱚᱛᱚ ᱟᱹᱜᱩᱭᱮᱫ ᱛᱟᱦᱮᱱᱟᱞᱤᱧ᱾ ᱱᱤᱛᱚᱜ ᱱᱚᱣᱟ ᱠᱚ ᱵᱟᱹᱪᱩᱜ ᱛᱚ, ᱟᱨ ᱚᱱᱟ ᱦᱚᱭᱛᱳ ᱚᱰᱟᱨ ᱦᱚᱸ ᱵᱟᱝ ᱦᱤᱡᱩᱜ ᱠᱟᱱᱟ, ᱵᱟᱠᱷᱟᱱ ᱯᱮᱴᱤ ᱢᱟᱲᱟᱝ ᱜᱟᱫᱟ ᱜᱟᱫᱟ ᱛᱟᱦᱮᱸ ᱞᱮᱱᱟ, ᱪᱟᱯᱟᱫ ᱜᱤᱰᱤᱭᱮᱫ ᱛᱟᱦᱮᱱᱟ᱾ ᱦᱳᱭ, ᱤᱧ ᱢᱟ ᱵᱟᱝ ᱦᱚᱸ ᱵᱟᱲᱟᱭ ᱞᱤᱧ ᱛᱚ ᱪᱟᱯᱟᱫ ᱜᱤᱰᱤᱭᱮᱫ ᱛᱟᱦᱮᱱᱟ᱾ ᱚᱱᱟ ᱫᱚ ᱢᱟᱱᱮ ᱯᱮᱴᱤ ᱛᱤᱱᱟᱹᱝ ᱪᱟᱯᱟᱫ ᱟᱠᱟᱧ ᱚᱱᱟ ᱤᱧ ᱵᱟᱲᱟᱭ᱾ ᱪᱚᱞᱚ, ᱞᱚᱜᱚᱱ ᱞᱚᱜᱚᱱ ᱡᱚᱢᱟᱜ ᱛᱮᱭᱟᱨ ᱞᱤᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱞᱚᱜ ᱠᱟᱛᱮ ᱦᱮᱡ ᱥᱮᱴᱮᱨ ᱟᱠᱟᱱᱟᱞᱤᱧ᱾ ᱧᱮᱞ ᱫᱟᱲᱮᱭᱟᱜ ᱠᱟᱱᱟ ᱯᱮ, ᱠᱟᱹᱴᱤᱡ ᱪᱩᱞᱩᱝ ᱨᱚᱲ ᱨᱮᱜᱮ ᱵᱩᱡᱷᱟᱹᱣ ᱫᱟᱲᱮᱭᱟᱜ ᱠᱟᱱᱟ ᱯᱮ, ᱠᱟᱹᱴᱤᱡ ᱪᱩᱞᱩᱝ ᱴᱷᱟᱱᱰᱟ ᱠᱚ ᱢᱮᱱᱟᱜ ᱛᱤᱧᱟ᱾ ᱦᱩᱯᱴᱟᱹ ᱜᱮ ᱢᱟᱱᱮ ᱯᱟ ᱠᱚ ᱵᱚᱫᱚᱞᱚᱜ ᱠᱟᱱᱟ, ᱛᱚ ᱦᱩᱯᱴᱟᱹ ᱜᱮ ᱴᱷᱟᱱᱰᱟ ᱥᱟᱵᱤᱧ ᱠᱟᱱᱟ, ᱛᱚ ᱟᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱱᱚᱣᱟ ᱢᱟ ᱢᱮᱱᱟᱜ ᱜᱮᱭᱟ᱾ ᱥᱮᱛᱟᱜ ᱵᱮᱲᱟ ᱠᱷᱚᱱ ᱢᱮᱛᱟᱭ ᱠᱟᱹᱱᱟᱹᱧ, ᱩᱱᱤ ᱱᱚᱜᱼᱚᱭ 10ᱴᱟ ᱨᱮ ᱵᱮᱱᱟᱣ ᱠᱟᱛᱮ ᱮᱢᱟᱹᱧ ᱠᱟᱱᱟ᱾ ᱟᱨᱮ, ᱟᱢᱟᱜ ᱪᱷᱩᱴᱤ ᱜᱮ ᱛᱟᱢᱟ ᱥᱮ, ᱚᱱᱟ ᱠᱷᱟᱹᱛᱤᱨ ᱛᱮᱦᱮᱧ ᱫᱚ ᱵᱮᱥ ᱡᱟᱹᱥᱛᱤ ᱠᱟᱛᱮ ᱡᱟᱹᱯᱤᱫ ᱞᱮ᱾ ᱟᱢᱟᱜ ᱪᱷᱩᱴᱤ ᱫᱤᱱ ᱨᱮᱜᱮ ᱛᱚ ᱡᱟᱹᱥᱛᱤ ᱠᱟᱛᱮ ᱡᱟᱹᱯᱤᱫ ᱫᱟᱲᱮᱭᱟᱜ ᱜᱤᱧ ᱥᱮ᱾ ᱟᱪᱪᱷᱟ, ᱟᱨ ᱵᱟᱝ ᱪᱷᱩᱴᱤ ᱦᱤᱞᱳᱜ? 6ᱴᱟ ᱨᱮ ᱵᱮᱨᱮᱫ ᱠᱟᱛᱮ ᱵᱮᱱᱟᱣ ᱦᱩᱭᱩᱜᱼᱟ᱾ ᱚ ᱦᱚ ᱦᱚ ᱦᱚ, ᱚᱱᱠᱟ ᱠᱟᱛᱷᱟ᱾ ᱦᱳᱭ᱾ ᱵᱟᱝ ᱵᱟᱰᱟᱭ ᱞᱮᱫ ᱤᱧ᱾ ᱛᱚ ᱱᱚᱜᱼᱚᱭ ᱱᱤᱛᱚᱜ ᱥᱟᱹᱛ ᱠᱮᱫ ᱵᱤᱴᱤ ᱦᱚᱸ ᱦᱟᱱᱛᱮ ᱨᱮ ᱦᱩᱨᱤᱭᱮᱫᱼᱟ, ᱞᱟᱹᱭᱮᱫᱼᱟ, "ᱢᱟ ᱪᱮᱫ ᱮᱲᱮ ᱠᱟᱛᱷᱟ ᱞᱟᱹᱭᱮᱫᱼᱟᱢ?" ᱦᱮᱸ? ᱪᱮᱫ ᱵᱮᱱᱟᱣᱮᱫᱼᱟᱢ? ᱛᱮᱦᱮᱧ ᱫᱚ ᱵᱮᱱᱟᱣᱤᱧ ᱢᱮᱜᱤ᱾ ᱵᱟᱥ᱾ ᱚᱱᱟ ᱦᱚᱸ ᱡᱩᱫᱤ ᱚᱲᱟᱜ ᱨᱮ ᱢᱮᱱᱟᱭ ᱡᱮ ᱱᱚᱜᱼᱚ ᱱᱟ ᱥᱚᱨᱴᱠᱟᱴ ᱵᱮᱱᱟᱣᱤᱧ ᱠᱟᱱᱟ ᱵᱟ? ᱟᱫᱚ ᱱᱟ ᱵᱮᱥ ᱞᱮᱠᱟ ᱵᱮᱱᱟᱣᱤᱧ, ᱥᱚᱵᱽᱡᱤ ᱠᱚᱛᱮ ᱵᱮᱥ ᱞᱮᱠᱟ ᱵᱮᱱᱟᱣᱤᱧ, ᱚᱱᱠᱟ ᱥᱚᱨᱴᱠᱟᱴ ᱵᱟᱞᱟ, ᱫᱟᱜ ᱵᱟᱞᱟ ᱢᱮᱜᱤ ᱫᱚ ᱵᱟᱝ᱾ ᱟᱪᱪᱷᱟ, ᱟᱪᱪᱷᱟ᱾ ᱴᱷᱤᱠ ᱟᱪᱷᱮ? ᱪᱚᱨᱚᱠ ᱥᱟᱺᱦᱤᱡ ᱢᱮᱜᱤ᱾ ᱴᱮᱱ ᱴᱮᱱ᱾ ᱫᱮᱠᱷᱤ, ᱥᱯᱮᱥᱟᱞ ᱪᱮᱫ ᱟᱹᱜᱩ ᱠᱟᱜᱼᱟᱭ? ᱟᱢ ᱞᱮᱠᱟ ᱥᱯᱮᱥᱟᱞ ᱫᱚ ᱵᱟᱝ ᱵᱮᱱᱟᱣ ᱫᱟᱲᱮᱭᱟᱜ᱾ ᱤᱧ ᱥᱟᱞᱟᱜ ᱵᱤᱴᱤ ᱦᱚᱸ ᱴᱷᱟᱱᱰᱟ ᱥᱟᱵ ᱠᱮᱫᱮᱭᱟ, ᱵᱟᱰᱟᱭᱟᱢ? ᱦᱮᱸ᱾ ᱟᱫᱚ? ᱪᱷᱤᱸ ᱪᱷᱤᱸ ᱛᱟᱦᱮᱱᱟ ᱚᱱᱟ ᱠᱷᱟᱹᱛᱤᱨ ᱛᱮ ᱥᱮ? ᱟᱢ ᱜᱮ ᱢᱮᱛᱟ ᱠᱤᱱᱟᱹᱧ ᱵᱟᱝ ᱢᱮᱥᱟᱜ ᱤᱧ ᱱᱤᱛᱚᱜ᱾ ᱦᱮᱸ? ᱵᱤᱴᱤ ᱦᱚᱨᱚᱜᱟᱭ ᱢᱮ, ᱵᱤᱴᱤ ᱱᱚᱣᱟ ᱠᱚᱨᱟᱣ ᱢᱮ᱾ ᱦᱳ, ᱴᱷᱤᱠ ᱜᱮᱭᱟ᱾ ᱪᱮᱫ ᱟᱨ ᱪᱤᱠᱟᱹ ᱫᱟᱲᱮᱭᱟᱜ ᱵᱚᱱ? ᱯᱮ ᱦᱚᱲ ᱜᱮᱛᱚ ᱢᱮᱱᱟᱜ ᱵᱚᱱᱟ᱾ ᱛᱚ ᱱᱚᱰᱮ ᱦᱚᱸ ᱠᱤ ᱠᱚᱨᱳᱱᱟ ᱞᱮᱠᱟ ᱢᱤᱫᱴᱟᱝ ᱨᱩᱢ ᱨᱮ ᱵᱚᱱᱫᱤ ᱠᱟᱜᱼᱟ ᱵᱚᱱ ᱥᱮ ᱪᱮᱫ? ᱮᱠᱪᱩᱭᱮᱞᱤ ᱟᱹᱰᱤ ᱫᱤᱱ ᱯᱚᱨᱮ ᱡᱚᱢ ᱞᱮᱠᱷᱟᱱ ᱦᱚᱸ ᱴᱮᱥᱴᱤ ᱵᱩᱡᱷᱟᱹᱜ ᱜᱮᱭᱟ᱾ ᱦᱳᱭ, ᱤᱧ ᱟᱹᱰᱤ ᱫᱤᱱ ᱯᱚᱨᱮ, ᱢᱟ ᱛᱟᱦᱮᱸ ᱞᱮᱱᱟ ᱢᱟᱱᱮ ᱟᱹᱰᱤ ᱫᱤᱱ ᱦᱩᱭᱱᱟ, ᱯᱨᱟᱭ ᱢᱤᱫ ᱪᱟᱸᱫᱳ ᱜᱟᱱ ᱦᱩᱭᱱᱟ ᱢᱚᱱᱮ᱾ ᱵᱟᱝ ᱡᱚᱢ ᱟᱠᱟᱫ ᱤᱧ ᱦᱚᱸ᱾ ᱚᱱᱟᱛᱮ ᱞᱟᱹᱭ ᱠᱮᱫ ᱤᱧ ᱛᱮᱦᱮᱧ ᱢᱚᱥᱟᱢ ᱟᱹᱰᱤ ᱵᱮᱥ ᱜᱮᱭᱟ, ᱞᱟᱹᱭ ᱠᱮᱫ ᱤᱧ ᱠᱟᱹᱴᱤᱡ ᱢᱮᱜᱤ ᱟᱹᱜᱩᱭ ᱢᱮᱥᱮ᱾ ᱦᱮᱸ? ᱠᱚᱭᱚᱜ᱾ ᱟᱢ ᱡᱚᱢᱟ? ᱵᱟᱝᱟ᱾ ᱵᱟᱝᱟ᱾ ᱜᱤᱫᱽᱨᱟᱹ ᱠᱚᱫᱚ ᱵᱟᱠᱚ ᱡᱚᱢ ᱜᱮᱭᱟ ᱠᱚ ᱱᱚᱣᱟ ᱠᱚᱫᱚ᱾ ᱴᱷᱤᱠ ᱵᱩᱡᱷᱟᱹᱜ ᱠᱟᱱᱟ? ᱩᱱᱤ ᱞᱟᱹᱭ ᱟᱹᱵᱤᱱ ᱜᱮᱛᱚ ᱜᱤᱫᱽᱨᱟᱹ᱾ ᱤᱧ ᱞᱟᱹᱜᱤᱫ ᱴᱷᱤᱠ ᱵᱩᱡᱷᱟᱹᱜ ᱠᱟᱱᱟ? ᱡᱚᱢ ᱵᱟᱲᱟ ᱠᱟᱛᱮ ᱠᱟᱹᱴᱤᱡ ᱪᱩᱞᱩᱝ ᱡᱤᱨᱟᱹᱣ ᱵᱟᱲᱟᱭᱮᱱᱟᱞᱤᱧ᱾ ᱛᱟᱨᱯᱚᱨᱮ ᱱᱚᱣᱟ ᱢᱤᱫᱴᱤᱡ ᱜᱤᱯᱷᱴ ᱦᱮᱡ ᱞᱮᱱᱟ, ᱜᱤᱯᱷᱴ ᱫᱚ ᱵᱟᱝᱟ, ᱯᱟᱨᱥᱮᱞ ᱦᱮᱡ ᱞᱮᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱤᱛᱚᱜ ᱫᱚ ᱟᱨ ᱟᱹᱞᱤᱧ ᱞᱟᱹᱜᱤᱫ ᱫᱚ ᱵᱟᱝᱟ, ᱱᱤᱛᱚᱜ ᱫᱚ ᱡᱚᱛᱚ ᱵᱤᱴᱤ ᱞᱟᱹᱜᱤᱫ, ᱩᱱᱤ ᱞᱟᱹᱜᱤᱫ ᱜᱮ ᱡᱚᱛᱚ ᱠᱤᱪᱷᱩ ᱦᱤᱡᱩᱜᱼᱟ᱾ ᱠᱤᱱᱛᱩ ᱱᱮᱛᱟᱨ ᱫᱤᱱ ᱮᱢᱟᱡᱚᱱ ᱠᱚᱨᱮᱱᱟᱜ ᱯᱮᱠᱮᱡᱤᱝ ᱴᱟ ᱪᱮᱠᱟᱛᱮ ᱦᱤᱡᱩᱜ ᱠᱟᱱᱟ, ᱤᱧ ᱵᱟᱝ ᱵᱩᱡᱽ ᱫᱟᱲᱮᱭᱟᱜ ᱠᱟᱱᱟ᱾ ᱚᱱᱟ ᱧᱮᱞ ᱢᱮ, ᱱᱚᱣᱟ ᱯᱩᱨᱟᱹ ᱠᱷᱩᱞᱟᱹ ᱜᱮᱭᱟ, ᱱᱚᱣᱟ ᱥᱟᱭᱤᱰ ᱨᱮ ᱚᱱᱟ ᱪᱮᱫ ᱚᱱ ᱵᱚᱠᱥ ᱥᱮ ᱪᱮᱫ ᱚᱞ ᱟᱠᱟᱱᱟ? ᱚᱱᱟ ᱫᱚ ᱠᱳᱢᱯᱟᱱᱤ ᱧᱩᱛᱩᱢ᱾ ᱚ ᱦᱚᱸ, ᱟᱪᱪᱷᱟ, ᱟᱪᱪᱷᱟ᱾ ᱟᱨ ᱚᱱ ᱵᱚᱠᱥ᱾ ᱱᱚᱜᱼᱚᱭ, ᱱᱚᱜᱼᱚᱭ, ᱱᱚᱜᱼᱚᱭ᱾ ᱪᱮᱠᱟ ᱯᱮᱲᱟ ᱫᱟᱨᱟᱭ ᱠᱟᱱᱟ ᱥᱮ ᱞᱚᱜᱚᱱ ᱞᱚᱜᱚᱱ ᱯᱮᱲᱟ ᱛᱮ ᱧᱮᱞ ᱞᱟᱹᱜᱤᱫ᱾ ᱩᱱᱤ ᱡᱮᱛᱮ ᱵᱟᱰᱟᱭ ᱧᱟᱢ ᱠᱮᱫ ᱵᱤᱴᱤ ᱞᱟᱹᱜᱤᱫ᱾ ᱦᱳᱭ᱾ ᱤᱧ ᱞᱟᱹᱜᱤᱫ? ᱤᱧ ᱞᱟᱹᱜᱤᱫ? ᱟᱢ ᱞᱟᱹᱜᱤᱫ ᱠᱷᱮᱞᱱᱟ ᱦᱮᱡ ᱠᱟᱱᱟ᱾ ᱦᱮᱸ, ᱠᱷᱮᱞᱱᱟ ᱡᱟ ᱵᱷᱟᱲ ᱢᱮ, मैं सोने जा रही हूँ। ᱱᱚ᱾ ᱛᱤᱱᱟᱹᱜ ᱟᱸᱜᱚᱵᱚᱜ ᱠᱟᱱᱟᱭ᱾ ᱴᱩᱝ ᱴᱩᱝ᱾ ᱵᱟᱦ᱾ ᱮᱥᱮᱢᱵᱞ ᱦᱩᱭᱩᱜ ᱠᱟᱱᱟ᱾ ᱚ, ᱱᱚᱣᱟ ᱠᱚ ᱵᱟ? ᱦᱳᱭ᱾ ᱟᱪᱪᱷᱟ, ᱟᱪᱪᱷᱟ, ᱟᱪᱪᱷᱟ᱾ ᱧᱮᱞ ᱟᱠᱟᱫᱟᱢ ᱛᱤᱥ ᱦᱚᱸ ᱢᱮᱫ ᱛᱮ? ᱟᱢ ᱠᱚ ᱱᱚᱝᱠᱟ ᱠᱷᱮᱞᱱᱟ ᱠᱚ ᱮᱢ ᱠᱮᱫ ᱢᱮᱭᱟ ᱠᱚ? ᱮᱢ ᱞᱮᱫ ᱢᱮᱭᱟ ᱠᱚ? ᱟᱵᱚ ᱫᱚ ᱛᱤᱥ ᱦᱚᱸ ᱵᱟᱵᱚᱱ ᱧᱮᱞ ᱟᱠᱟᱫᱟ᱾ ᱟᱨ ᱧᱮᱞ ᱢᱮ, ᱟᱢ ᱟᱹᱣᱲᱤ ᱠᱷᱮᱞ ᱪᱮᱫ ᱛᱮᱜᱮ ᱠᱷᱮᱞᱱᱟ ᱥᱮᱴᱮᱨᱮᱱᱟ᱾ ᱱᱟ᱾ ᱠᱳᱞᱠᱟᱛᱟ ᱨᱮ ᱛᱟᱦᱮᱱ ᱛᱩᱞᱩᱡ ᱵᱟᱝ ᱧᱟᱢ ᱟᱠᱟᱫ ᱟᱨ ᱤᱧ ᱢᱟ᱾ ᱤᱧ ᱢᱟ ᱛᱟᱦᱮᱸ ᱞᱮᱱᱟᱹᱧ ᱚᱠᱟ ᱟᱹᱛᱩ ᱵᱷᱤᱛᱤᱨ ᱨᱮ ᱱᱟ᱾ ᱢᱟᱲᱟᱝ ᱠᱚᱫᱚ ᱱᱚᱣᱟ ᱠᱚᱫᱚ ᱵᱟᱝ ᱛᱟᱦᱮᱸ ᱞᱮᱱᱟ᱾ ᱤᱧ ᱫᱚ ᱠᱟᱹᱴᱤᱡ ᱥᱮᱬᱟ ᱠᱟᱛᱮ ᱯᱩᱛᱩᱞ ᱠᱚ ᱠᱤᱨᱤᱧ ᱞᱮᱫᱤᱧᱟ ᱠᱚ᱾ ᱚ ᱦᱚᱸ᱾ ᱦᱳᱭ, ᱱᱚᱝᱠᱟ᱾ ᱱᱩᱱᱴᱩᱠᱩ ᱠᱷᱮᱞᱱᱟ ᱨᱮᱱᱟᱜ ᱫᱟᱢ ᱜᱮ ᱮᱢᱚᱱ, ᱟᱸᱡᱚᱢ ᱞᱮᱠᱷᱟᱱ ᱵᱷᱟᱵᱤᱭᱟ ᱪᱮᱫ ᱟᱨ ᱠᱤᱨᱤᱧᱟᱹᱧ ᱱᱟ᱾ ᱵᱷᱟᱵᱤ ᱢᱮ, ᱱᱩᱱᱴᱩᱠᱩ ᱨᱮᱱᱟᱜ ᱫᱟᱢ ᱜᱮ ᱦᱩᱭᱩᱜ ᱠᱟᱱᱟ ᱛᱤᱱᱟᱹᱜ ᱛᱟᱦᱮᱸ ᱞᱮᱱᱟ? 500 ᱜᱟᱱ ᱥᱮ ᱛᱟᱦᱮᱸ ᱞᱮᱱᱟ? 700᱾ 700 ᱥᱮ 600? ᱵᱟᱝ, ᱵᱟᱝ᱾ 608 ᱥᱮ ᱛᱤᱱᱟᱹᱜ? ᱫᱮᱠᱷᱤ, ᱟᱹᱰᱤ ᱪᱚᱨᱚᱠ ᱧᱮᱞᱚᱜ ᱠᱟᱱᱟ᱾ ᱪᱷᱳᱱᱟ ᱵᱤᱴᱤ ᱞᱟᱹᱜᱤᱫ ᱠᱷᱮᱞᱱᱟ ᱥᱮᱴᱮᱨ ᱟᱠᱟᱱᱟ᱾ ᱚ, ᱱᱤᱛᱚᱜ ᱚᱱᱟ ᱡᱷᱩᱞᱟᱹ ᱨᱮ ᱜᱤᱛᱤᱡ ᱠᱟᱹᱧ ᱟᱨ ᱚᱱᱟ ᱧᱮᱞᱟᱭ᱾ ᱢᱚᱡᱟ ᱵᱩᱡᱷᱟᱹᱜᱼᱟ ᱱᱟ? ᱵᱟᱰᱟᱭ ᱵᱟᱝ ᱵᱟᱰᱟᱭ? ᱦᱚᱸ, ᱵᱟᱰᱟᱭ, ᱤᱧ ᱦᱚᱸ ᱵᱟᱝ ᱵᱟᱰᱟᱭ᱾ ᱡᱮ ᱢᱤᱭᱩᱡᱤᱠ ᱢᱤᱭᱩᱡᱤᱠ ᱠᱚ ᱢᱮᱱᱟᱜᱼᱟ᱾ ᱟᱪᱪᱷᱟ, ᱦᱟᱞᱠᱟ ᱥᱟᱣᱩᱱᱰ ᱦᱚᱸ ᱦᱤᱡᱩᱜ ᱠᱟᱱᱟ? ᱦᱳᱭ᱾ ᱚ, ᱟᱪᱪᱷᱟ᱾ ᱛᱟᱦᱞᱮ ᱱᱚᱰᱮ ᱮᱢᱟᱢ ᱵᱟ᱾ ᱵᱟᱝ ᱦᱩᱭᱩᱜ ᱠᱟᱱᱟ᱾ ᱱᱚᱣᱟ ᱱᱚᱰᱮ ᱦᱩᱭᱩᱜᱼᱟ, ᱱᱚᱰᱮ? ᱚ, ᱱᱚᱣᱟ ᱵᱟᱦᱟᱨ ᱥᱮᱱ ᱠᱟᱱᱟ ᱵᱟᱝ? ᱦᱩᱭᱩᱜ ᱠᱟᱱᱟ᱾ ᱛᱚ ᱱᱚᱜᱼᱚᱭ ᱵᱮᱰ ᱨᱮᱢᱟ ᱵᱟᱝ ᱜᱟᱱ ᱞᱮᱱᱟ, ᱛᱚ ᱚᱱᱟ ᱠᱷᱟᱹᱛᱤᱨ ᱛᱮ ᱯᱷᱟᱭᱱᱟᱞᱤ ᱦᱩᱭᱱᱟ ᱱᱚᱣᱟ ᱡᱷᱩᱞᱟᱹ ᱨᱮᱜᱮ᱾ ᱦᱟᱱᱟ ᱱᱚᱰᱮ ᱜᱮ ᱟᱹᱰᱤ ᱪᱚᱨᱚᱠ ᱢᱮᱱᱟᱜᱼᱟ᱾ ᱦᱟᱱᱟ ᱢᱮᱱᱟᱜᱼᱟ᱾ ᱚ ᱦᱚ, ᱦᱳᱭ᱾ ᱱᱚᱣᱟ ᱢᱤᱫᱴᱟᱝ ᱪᱮᱫ ᱢᱤᱭᱩᱡᱤᱠ ᱯᱷᱤᱭᱩᱡᱤᱠ ᱠᱚ ᱵᱟᱡᱟᱜ ᱠᱟᱱᱟ ᱥᱮ ᱪᱮᱫ? ᱤᱧ ᱦᱚᱸ ᱵᱟᱝ ᱵᱟᱲᱟᱭ ᱞᱤᱧ ᱡᱮ ᱢᱤᱭᱩᱡᱤᱠ ᱥᱟᱶᱛᱮ ᱢᱮᱱᱟᱜᱼᱟ᱾ ᱪᱩᱯᱪᱟᱯ ᱛᱷᱤᱨ ᱟᱠᱟᱱᱟ ᱛᱮᱦᱮᱧ ᱫᱚ ᱥᱳᱱᱟ ᱵᱤᱴᱤ ᱫᱚ ᱵᱟᱭ ᱦᱩᱲᱤ ᱵᱟᱲᱟᱭᱟ᱾ ᱯᱟᱯᱟ ᱵᱮᱥ ᱵᱟᱹᱪᱩᱜ ᱮᱭᱟ, ᱚᱱᱟ ᱠᱷᱟᱹᱛᱤᱨ ᱵᱟᱭ ᱧᱩ ᱫᱟᱲᱮᱭᱟᱹᱧ ᱠᱟᱱᱟᱭ᱾ ᱟᱫᱚ ᱪᱮᱫ ᱪᱤᱠᱟᱹᱭᱟᱹᱧ? ᱦᱳᱭ᱾ ᱦᱤᱡᱩᱜ, ᱛᱮᱦᱮᱧ ᱢᱟᱢᱟ ᱪᱟᱞᱟᱜ ᱠᱷᱮᱞᱳᱭ ᱢᱮ, ᱢᱟᱢᱟ ᱪᱟᱞᱟᱜ᱾ ᱦᱮᱸ? ᱟᱭᱳ᱾ ᱦᱮᱸ? ᱠᱚᱭᱚᱜ ᱮᱜᱼᱟ ᱱᱟ? ᱟᱭᱳ, ᱟᱭᱳ᱾ ᱨᱟᱹᱥᱠᱟᱹ ᱜᱚᱫ ᱮᱱᱟᱭ᱾ ᱨᱟᱹᱥᱠᱟᱹ ᱜᱚᱫ ᱮᱱᱟᱭ᱾ ᱢᱮᱫ ᱠᱷᱟᱹᱞᱤ ᱦᱟᱱᱛᱮ ᱱᱟᱛᱮ᱾ ᱮᱠᱪᱩᱭᱮᱞᱤ ᱱᱩᱭᱟᱜ ᱱᱤᱛᱚᱜ ᱢᱮᱫ ᱯᱷᱩᱴᱟᱹᱜ ᱠᱟᱱᱟ ᱥᱮ, ᱛᱚ ᱚᱱᱟ ᱠᱷᱟᱹᱛᱤᱨ ᱛᱮ ᱠᱷᱮᱞᱱᱟ ᱟᱹᱜᱩ ᱠᱟᱫᱮᱭᱟᱞᱤᱧ ᱡᱟᱛᱮ ᱩᱱᱤ ᱠᱚᱭᱚᱜ ᱫᱟᱲᱮᱭᱟᱜᱼᱟ ᱢᱤᱫᱴᱟᱝ ᱡᱟᱭᱜᱟ ᱨᱮ᱾ ᱢᱮᱫ ᱠᱚ ᱤᱭᱟᱹᱭᱮᱫ ᱟᱭ ᱯᱩᱨᱟᱹ, ᱢᱟᱱᱮ ᱠᱚᱭᱚᱜᱟᱭ᱾ ᱧᱮᱞ ᱛᱟᱵᱚᱱ ᱯᱮ, ᱧᱮᱞ ᱛᱟᱵᱚᱱ ᱯᱮ, ᱵᱤᱴᱤ ᱟᱨ ᱟᱡ ᱵᱟᱵᱟ ᱠᱟᱱᱰᱚ ᱧᱮᱞ ᱛᱟᱵᱚᱱ ᱯᱮ᱾ ᱵᱤᱴᱤ ᱟᱡ ᱵᱟᱵᱟ ᱢᱟᱨᱠᱮᱴ ᱪᱟᱞᱟᱣ ᱨᱮᱱᱟᱜ ᱠᱟᱛᱷᱟ ᱛᱟᱦᱮᱸ ᱞᱮᱱᱟ, ᱚᱱᱟ ᱠᱚ ᱵᱟᱹᱜᱤ ᱠᱟᱛᱮ ᱱᱤᱛᱚᱜ ᱱᱚᱜᱼᱚᱭ ᱵᱤᱴᱤ ᱥᱟᱞᱟᱜ ᱠᱷᱮᱞ ᱪᱷᱩᱴᱟᱹᱣ ᱠᱟᱱᱟ᱾ ᱟᱭᱱᱚᱢ ᱵᱤᱴᱤ, ᱪᱮᱫ ᱢᱚᱡᱟ ᱵᱩᱡᱷᱟᱹᱜᱼᱟ᱾ ᱩᱱᱤ ᱢᱟ ᱢᱚᱡᱟ ᱨᱮᱜᱮ ᱵᱩᱡᱷᱟᱹᱜᱼᱟ, ᱱᱚᱝᱠᱟ ᱡᱮ ᱥᱟᱨᱟᱫᱤᱱ ᱦᱚᱨᱚᱧᱟ ᱠᱤᱱ, ᱦᱮᱸ᱾ ᱟᱨ ᱱᱚᱝᱠᱟ ᱡᱩᱫᱤ ᱠᱷᱮᱞ ᱟᱹᱠᱤᱱ, ᱦᱳᱭ, ᱱᱚᱝᱠᱟ ᱪᱟᱹᱞᱩ ᱞᱮᱠᱷᱟᱱ ᱟᱡ ᱛᱮᱜᱮ ᱦᱤᱞᱟᱹᱜᱼᱟ ᱱᱟ᱾ ᱠᱚᱭᱚᱜ ᱠᱟᱜ ᱢᱮ ᱚᱱᱟ ᱵᱷᱤᱛᱤᱨ ᱨᱮᱜᱮ᱾ ᱥᱮᱨᱮᱧ ᱪᱟᱹᱞᱩ ᱟᱢᱟᱹᱧ ᱱᱟᱦᱟᱜ᱾ ᱪᱮᱫᱠᱟ ᱨᱟᱹᱥᱠᱟᱹ ᱜᱚᱫᱚᱜ ᱠᱟᱱᱟ᱾ ᱦᱳᱭ, ᱛᱟᱞᱟ ᱛᱟᱞᱟ ᱨᱮ ᱯᱩᱨᱟᱹ ᱨᱟᱹᱥᱠᱟᱹ ᱜᱚᱫᱚᱜ ᱠᱟᱱᱟ᱾ ᱟᱹᱰᱤ ᱫᱤᱱ ᱯᱚᱨᱮ ᱠᱷᱮᱞᱱᱟ ᱧᱟᱢ ᱟᱠᱟᱫ ᱫᱚᱭ᱾ ᱟᱨ ᱩᱱᱤ ᱫᱚ ᱥᱟᱵ ᱥᱟᱱᱟᱭᱮ ᱠᱟᱱᱟ ᱚᱱᱟ ᱵᱷᱤᱛᱤᱨ ᱨᱮ, ᱵᱩᱡᱷᱟᱹᱣ ᱠᱮᱫᱟᱢ? ᱚᱱᱠᱟ ᱜᱮ ᱮᱠᱪᱩᱭᱮᱞᱤ ᱱᱚᱝᱠᱟ ᱜᱮ ᱞᱟᱨᱱᱤᱝ ᱜᱮᱭᱟ ᱠᱚ᱾ ᱢᱟᱱᱮ ᱚᱱᱟ ᱢᱤᱫᱴᱤᱡ ᱡᱤᱱᱤᱥ ᱥᱟᱢᱱᱟ ᱨᱮ ᱛᱟᱦᱮᱸ ᱞᱮᱠᱷᱟᱱ ᱩᱱᱤ ᱚᱱᱟ ᱡᱚᱴᱮᱫ ᱥᱟᱱᱟ ᱠᱚᱣᱟ᱾ ᱵᱩᱡᱷᱟᱹᱣ? ᱢᱟᱨᱠᱮᱴ ᱠᱷᱚᱱ ᱟᱹᱜᱩ ᱛᱚᱨᱟ ᱟᱠᱟᱫ ᱧᱟᱢ ᱞᱟᱹᱜᱤᱫ᱾ ᱠᱟᱹᱴᱤᱡ ᱪᱩᱞᱩᱝ ᱦᱚᱲᱢᱚ ᱠᱚ ᱧᱮᱞ ᱛᱟᱢ ᱢᱮ᱾ ᱟᱢ ᱧᱩᱭ ᱢᱮ, ᱤᱧ ᱫᱚ ᱴᱷᱤᱠ ᱜᱮᱭᱟ᱾ ᱤᱧ ᱦᱚᱸ ᱧᱩᱭ ᱟᱠᱟᱫᱟᱹᱧ᱾ ᱧᱩᱭ ᱜᱮᱭᱟᱢ? ᱦᱮᱸ᱾ ᱟᱫᱚ ᱟᱜᱮ ᱤᱧᱟᱹᱜ ᱦᱚᱲᱢᱚ ᱧᱮᱞᱤᱧ ᱥᱮ, ᱛᱟᱨᱯᱚᱨᱮ ᱛᱚ ᱤᱧ ᱴᱷᱤᱠ ᱛᱟᱦᱮᱸ ᱞᱮᱠᱷᱟᱱ ᱛᱚ ᱟᱢ ᱚ ᱦᱚ, ᱦᱳᱭ, ᱡᱮᱢᱚᱱ ᱚᱱᱟ ᱯᱞᱮᱱ ᱨᱮ ᱞᱟᱹᱭ ᱜᱮᱭᱟ ᱠᱚ, "ᱯᱮᱦᱞᱮ ᱟᱯᱱᱟ ᱥᱤᱴ ᱵᱟᱸᱫᱷᱳ, ᱯᱷᱤᱨ ᱫᱩᱥᱨᱟ ᱠᱟ ᱥᱤᱴ ᱫᱮᱠᱷᱱᱟ᱾" ᱱᱟ᱾ ᱩᱱᱤ ᱚᱱᱟ ᱟᱹᱰᱤ ᱥᱤᱨᱤᱭᱟᱥᱞᱤ ᱦᱟᱛᱟᱣ ᱟᱠᱟᱫ᱾ ᱡᱮᱛᱮ ᱞᱟᱹᱭ ᱠᱮᱫ, "ᱤᱧ ᱵᱟᱧᱪᱟᱣ ᱤᱧᱟ ᱥᱮ ᱵᱟᱝᱟ?" ᱟᱯᱮ ᱩᱱᱤ ᱞᱟᱹᱭ ᱟᱠᱟᱫ ᱟᱜᱮ ᱤᱧᱟᱹᱜ ᱥᱤᱴ ᱵᱮᱞᱴ ᱞᱟᱜᱟ ᱞᱮᱜᱮ᱾ ᱱᱟᱯᱟᱭ ᱠᱟᱢ ᱫᱮ ᱛᱟᱦᱞᱮ ᱧᱩ ᱞᱮ᱾ ᱵᱤᱴᱤ, ᱟᱢ ᱧᱩᱭᱟᱢ ᱛᱚ? ᱟᱨ ᱥᱴᱨᱚ ᱵᱟᱝ ᱟᱹᱜᱩ ᱠᱟᱢ? ᱚᱱᱟ ᱫᱚ ᱦᱤᱲᱤᱧ ᱠᱮᱫ᱾ ᱚᱱᱟ ᱛᱮ ᱜᱞᱟᱥ ᱟᱹᱜᱩ ᱠᱮᱜᱼᱟᱢ? ᱫᱮ ᱛᱟᱦᱞᱮ᱾ ᱛᱤᱱᱟᱹᱜ ᱜᱟᱱ ᱢᱮᱱᱟᱜᱼᱟ ᱫᱮᱠᱷᱤ ᱛᱚ᱾ ᱟᱭᱱᱚᱢ ᱵᱤᱴᱤ ᱞᱟᱹᱭᱮᱫᱼᱟᱭ, "ᱤᱧ ᱦᱚᱸ ᱧᱩᱭᱟᱹᱧ ᱯᱟᱯᱟ᱾" ᱱᱟ ᱵᱤᱴᱤ? ᱟᱯᱮ, ᱟᱯᱮ, ᱟᱨ 3 ᱪᱟᱸᱫᱚ, ᱟᱨ 4 ᱪᱟᱸᱫᱚ ᱯᱚᱨᱮ ᱟᱨᱟᱢ ᱥᱮ ᱧᱩ ᱫᱟᱲᱮᱭᱟᱜᱼᱟᱢ᱾ ᱢᱟᱱᱮ ᱟᱢ ᱫᱚ ᱯᱩᱨᱟᱹ 6 ᱪᱟᱸᱫᱚ ᱠᱷᱚᱱ ᱜᱮ ᱧᱩ ᱦᱚᱪᱚ ᱢᱮᱭᱟ ᱠᱚ᱾ ᱨᱮᱰᱤ ᱛᱟᱦᱮᱸ ᱠᱚᱜ ᱢᱮ᱾ ᱛᱤᱱᱟᱹᱜ ᱜᱟᱱ ᱢᱮᱱᱟᱜᱼᱟ ᱫᱮᱠᱷᱤ? ᱧᱮᱞᱚᱜ ᱠᱟᱱᱟ ᱛᱚ ᱠᱟᱹᱴᱤᱡ᱾ ᱵᱟᱵᱟ᱾ ᱛᱤᱱᱟᱹᱜ ᱴᱟᱠᱟ ᱨᱮᱱᱟᱜ ᱦᱟᱛᱟᱣ ᱠᱮᱭᱟ ᱠᱚ? ᱫᱩᱨ, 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 ᱫᱩᱨ᱾ 30 ᱴᱟᱠᱟ? ᱯᱮᱭᱟ ᱛᱮ 100 ᱴᱟᱠᱟ᱾ ᱵᱟᱯᱨᱮ, ᱱᱚᱱᱴᱩ ᱠᱚ ᱢᱮᱱᱟᱜᱼᱟ᱾ ᱦᱳᱭ, ᱤᱱᱟᱹᱜ ᱜᱮ ᱟᱹᱰᱤ ᱜᱟᱱ ᱨᱟᱱ ᱞᱮᱠᱟ ᱠᱟᱹᱢᱤ᱾ ᱟᱢ ᱫᱚ ᱵᱟᱨᱭᱟ ᱧᱩ ᱠᱮᱜᱼᱟᱢ? ᱦᱳᱭ᱾ ᱱᱚᱣᱟ ᱦᱩᱰᱤᱧᱟᱜ ᱜᱮ ᱥᱮ ᱟᱢ ᱫᱚ ᱥᱮᱬᱟ ᱥᱮᱬᱟ? ᱮᱠᱪᱩᱭᱮᱞᱤ ᱱᱚᱣᱟ ᱦᱩᱰᱤᱧᱟᱜ ᱜᱮ ᱮᱠᱪᱩᱭᱮᱞᱤ ᱢᱮᱱᱟᱜᱼᱟ᱾ ᱱᱚᱣᱟ ᱨᱮ ᱢᱮᱱᱟᱜᱼᱟ ᱵᱚᱫᱮ᱾ ᱢᱮᱱᱟᱜᱼᱟ? ᱦᱳᱭ᱾ ᱟᱹᱰᱤ ᱴᱮᱥᱴᱤ ᱢᱟᱢᱟ, ᱟᱹᱰᱤ ᱴᱮᱥᱴᱤ᱾ ᱱᱮ, ᱪᱤᱭᱟᱨᱥ᱾ ᱫᱮᱠᱷᱤ ᱛᱤᱱᱟᱹᱜ ᱴᱟ ᱩᱰᱩᱠ ᱮᱱ ᱛᱟᱢᱟ? ᱟᱨᱮ ᱵᱟᱹᱪᱩ, ᱧᱮᱞᱚᱜ ᱠᱟᱱ ᱛᱟᱦᱮᱱᱟ ᱚᱱᱠᱟ ᱜᱮ᱾ ᱪᱷᱤ, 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 ᱩᱱᱴᱩᱠᱩ ᱱᱩᱨᱤᱭᱟ ᱨᱮ ᱠᱤ ᱛᱟᱦᱮᱱᱟ? ᱱᱩᱠᱩ ᱵᱮᱪᱟᱨᱟ ᱨᱟᱹᱜᱤ ᱪᱟᱵᱟ ᱟᱠᱟᱱᱟᱭ ᱵᱤᱴᱤᱭᱟ ᱫᱚ᱾ ᱚᱱᱟ ᱪᱮᱫ ᱠᱚᱪᱚᱝ ᱵᱷᱮᱡᱟᱭ ᱠᱟᱱᱟ ᱠᱚ, ᱩᱱᱤ ᱢᱤᱫᱴᱤᱡ ᱡᱤᱱᱤᱥ ᱚᱰᱟᱨᱮᱜᱼᱟᱭ᱾ ᱤᱧ ᱚᱰᱟᱨ ᱞᱮᱜ ᱵᱤᱴᱤ ᱞᱟᱹᱜᱤᱫ ᱥᱳᱭᱮᱴᱟᱨ, ᱨᱟᱵᱟᱝ ᱫᱤᱱ ᱢᱟ ᱪᱟᱵᱟᱭᱮᱱᱟ᱾ ᱟᱨ ᱛᱟᱦᱞᱮ ᱮᱠᱥᱪᱮᱧᱡᱽ ᱪᱮᱫᱟᱜ ᱠᱚᱭ ᱠᱮᱜᱼᱟᱢ? ᱦᱳ, ᱴᱷᱤᱠ ᱜᱮᱭᱟ, ᱯᱷᱮᱵᱽᱨᱩᱣᱟᱨᱤ ᱛᱟᱣ ᱛᱟᱦᱮᱱᱟ ᱠᱟᱹᱴᱤᱡ ᱪᱩᱞᱩᱝ᱾ ᱰᱮᱞᱤ ᱦᱚᱨᱚᱜᱮ ᱢᱮ᱾ ᱦᱳᱭ, ᱵᱮᱥ᱾ ᱱᱚᱣᱟ ᱮᱢᱱᱤ ᱟᱹᱰᱤ ᱪᱚᱨᱚᱠ ᱡᱩᱛᱟᱹ ᱦᱚᱸ ᱛᱟᱦᱮᱸ ᱞᱮᱱᱟ᱾ ᱱᱚᱣᱟ ᱡᱩᱛᱟᱹ ᱩᱱᱤᱭᱟᱜ ᱦᱚᱨᱚᱜ ᱛᱮ ᱮᱠᱷᱚᱱ 5-6 ᱵᱚᱪᱷᱚᱨ ᱯᱚᱨᱮ᱾ ᱦᱮᱸ? ᱛᱟᱦᱞᱮ ᱛᱤᱱᱟᱹᱜ? ᱟᱨ 2 ᱪᱟᱸᱫᱚ ᱯᱚᱨᱮ ᱜᱮ ᱱᱟᱜ ᱦᱚᱨᱚᱜᱟ᱾ ᱱᱟ, 2 ᱪᱟᱸᱫᱚ ᱯᱚᱨᱮ ᱡᱩᱛᱟᱹ ᱛᱟᱦᱮᱸ ᱞᱮᱱᱟ᱾ ᱟᱫᱚ? 2 ᱪᱟᱸᱫᱚ ᱯᱚᱨᱮ ᱨᱮᱱᱟᱜ ᱡᱩᱛᱟᱹ ᱛᱟᱦᱮᱸ ᱞᱮᱱᱟ᱾ ᱤᱧ ᱢᱟ ᱧᱮᱞᱛᱮ ᱟᱹᱰᱤ ᱥᱮᱬᱟ ᱜᱮ ᱧᱮᱞ ᱠᱤᱧ᱾ ᱱᱚᱣᱟ ᱡᱩᱛᱟᱹ 2 ᱪᱟᱸᱫᱚ ᱯᱚᱨᱮ, 1 ᱵᱚᱪᱷᱚᱨ ᱯᱚᱨᱮ ᱱᱚᱣᱟ ᱧᱮᱞ ᱢᱮ᱾ ᱦᱩᱥ᱾ ᱞᱚᱜᱚᱱ ᱜᱮ ᱱᱟᱜ ᱱᱤᱱᱟᱹᱝ ᱫᱷᱟᱹᱵᱤᱡ ᱥᱮᱴᱮᱨ ᱟᱠᱟᱱᱟ᱾ ᱟᱫᱚ ᱯᱷᱟᱴ ᱯᱷᱟᱴ ᱵᱟᱲᱦᱟᱜ ᱜᱮᱭᱟ ᱠᱚ᱾ ᱟᱪᱪᱷᱟ, ᱱᱤᱛᱚᱜ ᱜᱮ ᱜᱮᱫ ᱠᱟᱛᱮ ᱧᱮᱞᱟᱹᱧ, ᱡᱟᱹᱥᱛᱤ ᱞᱮᱴ ᱨᱮᱱᱟᱜ ᱫᱚᱨᱠᱟᱨ ᱵᱟᱝᱟ᱾ ᱦᱮᱸ᱾ ᱫᱮᱠᱷᱤ, ᱜᱮᱫ ᱞᱮᱜᱮ᱾ ᱪᱚᱞᱚ᱾ ᱟᱭᱱᱚᱢ ᱵᱤᱴᱤᱭᱟᱜ ᱜᱮ ᱫᱤᱱ, ᱤᱧᱟᱹᱜ ᱫᱤᱱ ᱫᱚ ᱪᱟᱵᱟ᱾ ᱟᱢ ᱫᱚ ᱵᱩᱰᱷᱤᱭᱮᱱᱟᱢ᱾ ᱩᱱᱟᱹᱜ ᱞᱚᱜᱚᱱ ᱵᱩᱰᱷᱤ? ᱚ, ᱱᱤᱭᱟᱹ ᱵᱟᱨ ᱢᱟᱱᱮ ᱴᱷᱤᱠ ᱴᱷᱟᱠ ᱜᱮ ᱦᱮᱡ ᱠᱟᱱᱟ᱾ ᱟᱪᱪᱷᱟ, ᱴᱷᱤᱠ ᱜᱮᱭᱟ, ᱦᱮᱡ ᱠᱟᱱᱟ᱾ ᱢᱤᱫᱴᱟᱝ ᱯᱷᱳᱴᱳ ᱛᱩᱞ ᱠᱟᱛᱮ ᱱᱚᱣᱟ ᱦᱚᱨᱚᱜ ᱠᱟᱛᱮ ᱢᱤᱫᱴᱟᱝ᱾ ᱟᱫᱚ 1 ᱦᱟᱯᱛᱟ ᱞᱮᱴ ᱮᱱ ᱛᱟᱢᱟ? ᱵᱟᱝᱟ, ᱵᱟᱝᱟ, ᱟᱹᱰᱤ ᱫᱤᱱ ᱞᱟᱦᱟᱨᱮ ᱚᱰᱟᱨ ᱟᱠᱟᱫ ᱢᱟ᱾ ᱱᱚᱣᱟ ᱠᱚᱫᱚ ᱵᱟᱝ ᱦᱚᱨᱚᱜ ᱛᱟᱢᱟ ᱱᱟ᱾ ᱴᱩᱯᱤ ᱢᱟ ᱵᱟᱭ ᱦᱚᱨᱚᱜ ᱛᱟᱢᱟ᱾ ᱟᱨ ᱡᱟᱦᱟᱸ ᱞᱮᱱᱟ ᱟᱨᱠᱤ᱾ ᱟᱫᱚ ᱧᱩᱨᱩᱜᱼᱟ, ᱧᱩᱨᱩᱜᱼᱟ᱾ ᱚ ᱦᱚ, ᱟᱨᱚ ᱢᱮᱱᱟᱜ ᱨᱮ᱾ ᱱᱚᱜᱼᱚᱭ᱾ ᱠᱟᱴᱟ ᱥᱮ ᱛᱤ? ᱠᱟᱴᱟ ᱥᱮ ᱛᱤ ᱨᱮᱱᱟᱜ ᱠᱟᱱᱟ᱾ ᱡᱟᱭᱦᱳᱠ᱾ ᱚᱰᱟᱨ ᱠᱟᱛᱷᱟ ᱚᱰᱟᱨ ᱤᱧ ᱢᱟ᱾ ᱚ ᱦᱚ ᱦᱚ ᱦᱚ᱾ ᱠᱤᱭᱩᱴ ᱥᱟ᱾ ᱤᱧ ᱢᱟᱱᱮ ᱦᱚᱲ ᱠᱚ ᱡᱟᱹᱥᱛᱤ ᱱᱚᱣᱟ ᱜᱮ ᱠᱤᱭᱩᱴ ᱜᱮ ᱵᱩᱡᱷᱟᱹᱣ ᱠᱮᱫᱟ, ᱟᱨᱚ ᱚᱰᱟᱨ ᱪᱷᱩᱴᱟᱹᱣ ᱠᱮᱫᱟᱹᱧ᱾ ᱦᱩᱭᱩᱜᱼᱟ, ᱦᱮᱸ? ᱟᱨ ᱦᱚᱨᱚᱜᱟᱭ ᱢᱮ᱾ ᱠᱟᱞᱚᱢ ᱛᱮᱫᱚ ᱱᱟᱦᱟᱜ ᱟᱞᱚᱢ ᱟᱥᱟᱭᱟ᱾ ᱱᱚᱣᱟ ᱟᱨ ᱠᱟᱞᱚᱢ ᱛᱮᱫᱚ ᱵᱟᱝᱟ᱾ ᱚᱱᱟ ᱠᱷᱟᱹᱛᱤᱨ ᱛᱮ ᱤᱧ ᱵᱟᱨᱭᱟ ᱵᱷᱟᱵᱤ ᱛᱮ ᱚᱨᱰᱟᱨ, ᱛᱟᱨᱯᱚᱨ ᱵᱷᱟᱵᱤ ᱛᱮ ᱢᱤᱫᱴᱟᱝ ᱜᱮ ᱚᱨᱰᱟᱨ ᱞᱟᱹᱜᱤᱫ, ᱡᱩᱫᱤ ᱵᱮᱥ ᱵᱩᱡᱷᱟᱹᱜᱼᱟ ᱛᱟᱦᱞᱮ ᱟᱨ ᱢᱤᱫᱴᱟᱝ ᱚᱨᱰᱟᱨ᱾ ᱢᱤᱫᱴᱟᱝ ᱜᱮ ᱛᱚ ᱢᱤᱫ ᱦᱟᱯᱛᱟ, ᱵᱟᱝ, ᱢᱤᱫ ᱪᱟᱸᱫᱚ ᱪᱚᱠᱮ᱾ ᱫᱚᱨᱠᱟᱨᱚᱜᱼᱟ, ᱱᱤᱛᱚᱜ ᱟᱨ ᱠᱤᱪᱷᱩ ᱫᱤᱱ ᱯᱚᱨᱮ ᱜᱮ ᱨᱮᱭᱟᱲ ᱪᱟᱵᱟᱜᱼᱟ ᱱᱟᱦᱟᱜ᱾ ᱛᱚ ᱱᱚᱜᱼᱚᱭ ᱢᱤᱫᱴᱟᱝ ᱯᱷᱳᱴᱳ ᱩᱴᱷᱟᱹᱭᱟᱞᱟᱝ ᱡᱟᱦᱟᱸ ᱞᱮᱠᱟᱛᱮ, ᱦᱳᱭ᱾ ᱱᱚᱣᱟ ᱦᱚᱨᱚᱜ ᱠᱟᱛᱮ᱾ ᱪᱚᱞᱚ᱾ ᱛᱚ ᱪᱚᱞᱚ, ᱦᱩᱭᱱᱟ, ᱱᱚᱣᱟ ᱜᱮ ᱛᱟᱦᱮᱸ ᱞᱮᱱᱟ᱾ ᱟᱨ ᱤᱧ ᱪᱚᱸᱫᱟᱭ ᱤᱧ ᱦᱟᱸᱜ, ᱱᱩᱭᱟᱜ ᱠᱟᱹᱢᱤ ᱪᱮᱫ, ᱵᱟᱛᱷᱨᱩᱢ ᱠᱚ ᱯᱚᱨᱤᱥᱠᱟᱨᱮᱜᱼᱟᱭ᱾ ᱟᱫᱷᱟ ᱢᱟᱫᱷᱟ ᱨᱮ ᱦᱚᱦᱚ ᱠᱟᱫᱤᱧᱟ᱾ ᱛᱚ ᱴᱷᱤᱠ ᱜᱮᱭᱟ, ᱪᱚᱞᱚ᱾ ᱡᱚᱢᱟᱜ ᱨᱮᱰᱤ, ᱧᱮᱞ ᱫᱟᱲᱮᱭᱟᱜ ᱠᱟᱱᱟ ᱯᱮ, ᱨᱮᱸᱜᱮᱡ ᱦᱚᱲᱟᱜ ᱡᱚᱢᱟᱜ, ᱠᱟᱹᱴᱤᱡ ᱪᱩᱞᱩᱝ ᱡᱤᱞ ᱵᱟᱨ ᱯᱤᱥ, ᱟᱨ ᱥᱟᱶᱛᱮ ᱟᱲᱟᱜ ᱠᱟᱹᱴᱤᱡ ᱪᱩᱞᱩᱝ, ᱫᱟᱠᱟ᱾ ᱟᱨ ᱠᱟᱹᱴᱤᱡ ᱪᱩᱞᱩᱝ ᱞᱟᱹᱭ ᱠᱮᱜᱼᱟ, ᱤᱱᱟᱹᱝ ᱠᱤ ᱡᱚᱢᱟᱢ? ᱟᱨ ᱠᱟᱹᱴᱤᱡ ᱪᱩᱞᱩᱝ ᱦᱟᱯᱮ ᱛᱟᱦᱮᱨ ᱠᱚ, ᱯᱮᱸᱭᱟᱡᱽ ᱠᱚ ᱠᱟᱹᱴᱤᱡ ᱪᱩᱞᱩᱝ ᱜᱮᱫᱟᱢ ᱠᱟᱹᱱᱟᱹᱧ᱾ ᱦᱳᱭ, ᱛᱟᱦᱮᱨ, ᱯᱮᱸᱭᱟᱡᱽ ᱟᱨ ᱥᱟᱶᱛᱮ ᱱᱚᱜᱼᱚᱭ ᱨᱟᱹᱥᱩᱱ᱾ ᱨᱟᱹᱥᱩᱱ, ᱚᱱᱟ ᱫᱚ ᱤᱧ ᱜᱮ ᱠᱚᱡᱟ ᱠᱟᱜ ᱤᱧ᱾ ᱱᱚᱣᱟ ᱫᱚ ᱢᱮᱱ ᱦᱩᱭᱩᱜ ᱠᱟᱱᱟ, ᱱᱤᱭᱟᱹ ᱴᱷᱟᱱᱰᱟ ᱞᱟᱜᱟᱣ ᱠᱟᱱᱟ ᱛᱚ, ᱚᱱᱟ ᱠᱷᱟᱹᱛᱤᱨ ᱛᱮ᱾ ᱦᱳᱭ᱾ ᱛᱟᱞᱟᱨᱮ ᱦᱟᱹᱠᱩ ᱥᱚᱠᱛᱚ ᱡᱚᱢ ᱡᱚᱝ ᱟᱭᱱᱟᱞᱤᱧ᱾ ᱦᱳᱭ᱾ ᱢᱟᱱᱮ ᱟᱹᱞᱤᱧ ᱡᱚᱠᱷᱚᱱ ᱡᱚᱢ ᱜᱮᱭᱟᱞᱤᱧ, ᱞᱟᱜᱟ ᱫᱚ ᱪᱟᱹᱞᱩ ᱜᱮᱭᱟ᱾ ᱛᱟᱯᱚᱨᱮ ᱯᱩᱭᱥᱟᱹ ᱠᱚ ᱵᱟᱝ ᱛᱟᱦᱮᱸ ᱠᱚᱜᱼᱟ ᱡᱮᱛᱮ, ᱟᱫᱚ ᱥᱟᱫᱟ᱾ ᱰᱟᱞᱤ ᱵᱷᱟᱛ ᱱᱟ᱾ ᱮᱱᱟᱝ ᱢᱟ ᱧᱮᱞᱤᱧ ᱠᱟᱱ ᱛᱟᱦᱮᱱᱟ ᱯᱮ, ᱯᱩᱨᱟᱹ ᱡᱚᱸᱫᱽᱨᱟ ᱜᱮ ᱢᱮᱱᱟᱹᱧ, ᱟᱨ ᱱᱤᱛᱚᱜ ᱧᱮᱞ ᱛᱟᱵᱚᱱ ᱯᱮ, ᱯᱩᱨᱟᱹ ᱥᱟᱡᱽ ᱥᱟᱯᱲᱟᱣ ᱠᱟᱛᱮ ᱯᱩᱨᱟᱹ ᱵᱤᱭᱩᱴᱤ ᱠᱩᱭᱤᱱ ᱵᱮᱱᱟᱣ ᱠᱟᱹᱱᱟᱹᱧ᱾ ᱢᱟᱱᱮ ᱡᱚᱠᱷᱚᱱ ᱠᱟᱹᱴᱤᱡ ᱪᱩᱞᱩᱝ ᱥᱟᱡᱟᱜ ᱜᱤᱧ ᱢᱚᱱᱮ ᱠᱟᱱᱟ, ᱵᱟᱯ ᱨᱮ, ᱯᱮᱥᱮᱞᱚᱜ ᱠᱟᱹᱱᱟᱹᱧ᱾ ᱦᱮᱸ? ᱯᱮᱥᱮᱞᱚᱜ ᱠᱟᱹᱱᱟᱹᱧ᱾ ᱟᱫᱚ? ᱟᱨ ᱚᱲᱟᱜ ᱨᱮ ᱪᱮᱠᱟ ᱛᱟᱦᱮᱱ ᱜᱤᱧ? ᱮᱠᱪᱩᱭᱮᱞᱤ ᱪᱷᱟᱫᱽ ᱨᱮ ᱦᱮᱡ ᱠᱟᱱᱟᱞᱮ ᱱᱟᱦᱟᱜ ᱵᱷᱤᱰᱤᱭᱳ ᱥᱩᱴ ᱞᱟᱹᱜᱤᱫ᱾ ᱟᱹᱰᱤ ᱫᱤᱱ ᱠᱷᱚᱱ ᱵᱷᱤᱰᱤᱭᱳ ᱠᱚ, ᱯᱷᱳᱴᱳ ᱠᱚ ᱵᱟᱝ ᱦᱩᱭ ᱞᱮᱱᱟ᱾ ᱛᱚ ᱛᱮᱦᱮᱧ ᱪᱷᱩᱴᱤ ᱡᱮᱦᱮᱛᱩ ᱛᱟᱦᱮᱸ ᱞᱮᱱᱟ ᱥᱳᱱᱟ, ᱚᱱᱟ ᱠᱷᱟᱹᱛᱤᱨ ᱛᱮ ᱯᱷᱳᱴᱳ ᱠᱚ ᱩᱴᱷᱟᱹ ᱠᱮᱭᱟ ᱞᱮ᱾ ᱢᱮᱱᱠᱷᱟᱱ ᱵᱮᱴᱟᱨᱤ ᱪᱟᱵᱟᱭᱮᱱᱟ, ᱥᱳᱱᱟ ᱫᱚ ᱵᱤᱴᱤ ᱥᱟᱞᱟᱜ ᱵᱟᱭ ᱩᱴᱷᱟᱹ ᱫᱟᱲᱮ ᱞᱮ ᱱᱟ᱾ ᱢᱚᱱᱮ ᱠᱚ ᱠᱷᱟᱨᱟᱯ ᱮᱱ ᱛᱟᱭᱟ, ᱧᱮᱞ ᱛᱟᱵᱚᱱ ᱯᱮ᱾ ᱦᱮᱸ? ᱩᱴᱷᱟᱹᱧ, ᱩᱴᱷᱟᱹᱧ ᱱᱟᱦᱟᱜ᱾ ᱟᱢ ᱜᱮ ᱱᱟᱦᱟᱜ ᱠᱮᱢᱮᱨᱟ ᱢᱮᱱ ᱦᱚᱪᱚ ᱢᱮ᱾ ᱤᱧ ᱟᱨ ᱵᱤᱴᱤᱭᱟᱜ ᱫᱚ ᱟᱹᱰᱤ ᱪᱚᱨᱚᱠ ᱩᱴᱷᱟᱹ ᱠᱮᱜᱼᱟᱭ, ᱢᱮᱱᱠᱷᱟᱱ ᱥᱳᱱᱟ ᱟᱨ ᱵᱤᱴᱤᱭᱟᱜ ᱫᱚ ᱵᱟᱝ ᱦᱩᱭ ᱞᱮᱱᱟ᱾ ᱟᱨ ᱱᱚᱜᱼᱚᱭ ᱞᱩᱜᱽᱲᱤ ᱠᱚ ᱦᱟᱹᱨ ᱠᱟᱛᱮ ᱤᱫᱤ ᱦᱩᱭᱩᱜᱼᱟ ᱱᱟ, ᱱᱚᱣᱟ ᱫᱚ ᱟᱹᱞᱤᱧᱟᱜ ᱜᱮ ᱞᱩᱜᱽᱲᱤ᱾ ᱟᱨ ᱱᱚᱜᱼᱚᱭ ᱟᱭᱱᱚᱢ ᱵᱤᱴᱤ ᱧᱮᱞ ᱛᱟᱵᱚᱱ ᱯᱮ ᱪᱤᱠᱟᱹᱜᱼᱟᱭ᱾ ᱟᱭᱱᱚᱢ ᱵᱤᱴᱤ᱾ ᱦᱮᱸ, ᱦᱮᱸ, ᱦᱮᱸ᱾ ᱧᱮᱞᱮᱜᱼᱟ ᱯᱮ ᱛᱚ? ᱱᱚᱰᱮ ᱯᱩᱨᱟᱹ ᱠᱷᱮᱞᱮᱜᱼᱟᱭ, ᱱᱚᱰᱮ ᱚᱱᱟ ᱠᱷᱮᱞᱱᱟ ᱠᱚ ᱞᱟᱜᱟᱣ ᱞᱮᱫᱮᱭᱟᱞᱤᱧ᱾ ᱳ, ᱪᱤᱠᱟᱹᱭᱮᱱᱟᱢ? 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 ᱦᱮᱸ? ᱮᱠᱞᱟᱜ ᱠᱟᱱᱟᱢ? ᱮᱠᱞᱟᱜ ᱠᱟᱱᱟᱢ? ᱮᱠᱞᱟᱜ ᱠᱟᱱᱟᱢ? ᱮᱠᱞᱟᱜ ᱠᱟᱱᱟᱢ? ᱮᱠᱞᱟᱜ ᱠᱟᱱᱟᱢ? ᱧᱮᱞᱮᱜᱼᱟ ᱯᱮ ᱛᱚ? ᱯᱩᱨᱟᱹ ᱥᱤᱠᱩᱨᱤᱴᱤ᱾ ᱢᱟᱱᱮ ᱱᱤᱭᱟᱹ ᱫᱚ ᱫᱤᱱ ᱜᱮ ᱪᱟᱹᱞᱩ ᱟᱠᱟᱱ ᱛᱟᱭᱟ᱾ ᱢᱟᱱᱮ ᱵᱩᱞ ᱦᱚᱲ ᱠᱚ ᱡᱮᱢᱚᱱ ᱥᱟᱢᱟᱝ ᱨᱮ ᱦᱟᱺᱰᱤ ᱠᱚ ᱯᱟᱹᱣᱨᱟᱹ ᱠᱚ ᱧᱮᱞ ᱞᱮᱠᱷᱟᱱ ᱟᱨ ᱵᱟᱠᱚ ᱛᱟᱦᱮᱸ ᱫᱟᱲᱮᱭᱟᱜ ᱜᱮᱭᱟ ᱠᱚ, ᱵᱟ ᱚᱠᱚᱭ ᱠᱚᱪᱚ ᱠᱷᱟᱴᱴᱟ ᱠᱚ ᱡᱚᱢ ᱜᱮᱭᱟ ᱠᱚ, ᱢᱟᱱᱮ ᱡᱚᱡᱚ ᱡᱤᱱᱤᱥ ᱡᱚᱢ ᱜᱮᱭᱟ ᱠᱚ, ᱩᱱᱠᱩ ᱫᱚ ᱚᱱᱟ ᱯᱷᱩᱪᱠᱟ ᱠᱚ ᱵᱟᱝᱠᱷᱟᱱ ᱚᱱᱟ ᱟᱪᱟᱨ ᱠᱚ, ᱚᱱᱟ ᱠᱚ ᱧᱮᱞ ᱞᱮᱠᱷᱟᱱ ᱡᱚᱢ ᱥᱟᱱᱟ ᱜᱮᱭᱟ ᱠᱚ᱾ ᱟᱨ ᱤᱧᱟᱹᱜ ᱥᱟᱢᱟᱝ ᱨᱮ ᱪᱮᱫ ᱱᱚᱝᱠᱟ᱾ ᱯᱟᱜᱽᱞᱤ ᱩᱛᱟᱹᱨ ᱟᱠᱟᱱᱟᱹᱧ᱾ ᱮᱠᱪᱩᱭᱮᱞᱤ ᱞᱟᱛᱟᱨ ᱠᱷᱚᱱ ᱩᱱᱤ ᱵᱩᱰᱷᱤ ᱮᱢ ᱦᱚᱴᱚ ᱟᱠᱟᱫ ᱞᱤᱧᱟ᱾ ᱱᱚᱣᱟ ᱪᱮᱫ ᱥᱟᱠᱨᱟᱛ ᱵᱟᱠᱷᱨᱟ ᱥᱮ? ᱦᱮᱸ, ᱪᱟᱞᱟᱣ ᱞᱮᱱᱟ ᱟᱞᱟᱝ ᱞᱟᱹᱜᱤᱫ᱾ ᱢᱟᱱᱮ ᱩᱱᱠᱩ ᱫᱚ ᱯᱨᱟᱭ ᱜᱮ ᱮᱢ ᱦᱚᱴᱚ ᱦᱚᱨᱚᱜ ᱛᱟᱭᱟᱞᱟᱝ ᱥᱮ᱾ ᱚᱠᱟ ᱵᱟᱹᱜᱤ ᱠᱟᱛᱮ ᱚᱠᱟ ᱡᱚᱢᱤᱧ ᱵᱷᱟᱹᱵᱤ, ᱱᱚᱣᱟ ᱞᱟᱹᱰᱩ ᱧᱮᱞ ᱛᱟᱵᱚᱱ ᱯᱮ, ᱛᱤᱱᱟᱹᱜ ᱥᱮᱬᱟ᱾ ᱛᱚ ᱦᱳᱭ, ᱱᱤᱛᱚᱜ ᱡᱚᱢᱟᱞᱤᱧ ᱱᱟ ᱵᱟᱱᱟ ᱦᱚᱲ ᱛᱮᱜᱮ, ᱤᱧ ᱮᱠᱞᱟ ᱫᱚ ᱵᱟᱝ ᱡᱚᱢᱟᱹᱧ, ᱠᱟᱨᱚᱱ ᱠᱟᱹᱴᱤᱡ ᱠᱚᱱᱴᱨᱳᱞ ᱨᱮ ᱫᱚᱦᱚ ᱠᱟᱹᱧ᱾ ᱟᱨ ᱱᱚᱛᱮ ᱴᱮᱥᱴ ᱞᱮᱜᱤᱧ᱾ ᱱᱚᱣᱟ ᱪᱷᱟᱱᱟ ᱯᱩᱲᱟ ᱵᱟᱝ? ᱦᱳᱭ, ᱱᱚᱣᱟ ᱫᱚ ᱟᱞᱜᱟ, ᱱᱚᱣᱟ ᱚᱱᱟ ᱟᱨᱦᱚᱸ ᱥᱤᱵᱤᱞᱟ᱾ ᱱᱚᱣᱟ ᱜᱮ ᱮᱠᱪᱩᱭᱮᱞᱤ ᱱᱚᱣᱟ ᱪᱷᱟᱱᱟ ᱯᱩᱲᱟ ᱠᱤᱱᱛᱩ ᱦᱳᱣᱟᱭᱤᱴ ᱠᱟᱞᱟᱨ ᱵᱟᱝ ᱧᱮᱞᱚᱜ ᱠᱟᱱᱟ, ᱜᱩᱲ ᱛᱮ ᱢᱚᱱᱮ ᱦᱚᱭ ᱵᱟᱝ? ᱵᱟᱝᱟ, ᱢᱟᱱᱮ ᱱᱚᱣᱟ ᱜᱮ ᱮᱠᱪᱩᱭᱮᱞᱤ ᱵᱮᱥ ᱞᱮᱠᱟ ᱨᱟᱯᱟᱜ ᱟᱠᱟᱫ ᱠᱚ᱾ ᱱᱩᱠᱩ ᱡᱮ ᱪᱷᱟᱱᱟ ᱯᱩᱲᱟᱹᱭ ᱜᱮᱭᱟ ᱠᱚ, ᱛᱟᱞᱟ ᱨᱮᱫᱚ ᱵᱟᱠᱚ ᱴᱷᱤᱠ ᱥᱮ ᱨᱚ ᱫᱟᱲᱮᱭᱟᱜ ᱜᱮᱭᱟ ᱠᱚ᱾ ᱛᱚ ᱱᱤᱛᱚᱜ ᱢᱟ ᱡᱚᱢᱟᱞᱤᱧ ᱱᱟᱦᱟᱜ, ᱤᱧ ᱮᱠᱞᱟ ᱫᱚ ᱵᱟᱝᱟ, ᱥᱳᱱᱟ ᱦᱟᱹᱴᱤᱧᱟᱹᱧ ᱱᱟᱦᱟᱜ᱾ ᱛᱚ ᱪᱚᱞᱚ, ᱛᱮᱦᱮᱧᱟᱜ ᱵᱞᱚᱜ ᱫᱚ ᱱᱚᱝᱠᱟ ᱞᱟᱹᱰᱩ ᱡᱚᱢ ᱡᱚᱢ ᱛᱮᱜᱮ ᱱᱚᱰᱮ ᱜᱮ ᱢᱩᱪᱟᱹᱫ ᱞᱟᱹᱜᱤᱫ᱾ ᱫᱮᱠᱷᱟ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱟᱨᱚ ᱟᱹᱰᱤ ᱜᱟᱱ ᱠᱟᱹᱢᱤ ᱢᱮᱱᱟᱜ ᱛᱟᱹᱞᱤᱧᱟ, ᱱᱤᱛᱚᱜ ᱟᱫᱚ ᱵᱟᱹᱞᱤᱧ ᱠᱚᱱᱴᱤᱱᱤᱭᱩ ᱫᱟᱲᱮᱭᱟᱜᱼᱟ ᱞᱤᱧ᱾ ᱱᱤᱛᱚᱜ ᱫᱮᱭ ᱤᱫᱤ ᱢᱮ᱾ ᱜᱤᱫᱽᱨᱟᱹ ᱟᱯᱟᱛ ᱯᱚᱨᱮ ᱟᱨ ᱢᱟᱱᱮ ᱚᱠᱛᱚ ᱵᱟᱹᱪᱩᱜ ᱛᱟᱹᱞᱤᱧᱟ᱾ ᱟᱨ ᱦᱳᱭ, ᱟᱨ ᱢᱟᱱᱮ ᱤᱧ ᱫᱚ ᱱᱚᱝᱠᱟ ᱠᱮᱢᱮᱨᱟ ᱥᱟᱵ ᱦᱚᱪᱚᱧ ᱢᱮ, ᱟᱢ ᱫᱚ ᱡᱚᱢ ᱪᱷᱩᱴᱟᱹᱜ ᱢᱮ, ᱦᱮᱞᱟ᱾ ᱴᱷᱤᱠ ᱜᱮᱭᱟ ᱛᱚᱵᱮ᱾ ᱴᱟᱴᱟ, ᱵᱟᱭ ᱵᱟᱭ᱾